ᱡᱚᱦᱟᱨ ᱜᱮ ᱜᱟᱛᱮ ᱠᱚ, ᱟᱨ ᱱᱤᱛᱚᱜ ᱛᱤᱠᱤᱱ ᱵᱮᱲᱟ ᱫᱟᱠᱟ ᱡᱚᱢ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱟᱹᱲᱩ ᱠᱚ, ᱵᱮᱸᱜᱟᱲ ᱠᱚ, ᱵᱤᱞᱟᱹᱛᱤ ᱠᱚᱧ ᱩᱛᱩ ᱞᱮᱫ ᱛᱟᱦᱮᱸᱫ᱾ ᱟᱨ ᱱᱚᱣᱟ ᱫᱚ ᱦᱩᱭᱩᱜ ᱠᱟᱱᱟ ᱥᱚᱭᱟᱵᱩᱲᱤ ᱠᱚ ᱛᱟᱦᱮᱸ ᱞᱮᱱᱟ, ᱡᱚᱢ ᱪᱟᱵᱟ ᱠᱮᱫ ᱞᱤᱧ ᱚᱱᱟ ᱫᱚ᱾ ᱟᱨ ᱱᱚᱰᱮ ᱫᱚ ᱦᱩᱭᱩᱜ ᱠᱟᱱᱟ ᱦᱟᱹᱠᱩᱧ ᱵᱷᱟᱡᱟ ᱞᱮᱫ ᱠᱚᱣᱟ, ᱦᱟᱹᱠᱩ᱾ ᱟᱨ ᱱᱚᱜᱼᱚᱭ ᱱᱚᱛᱮ ᱨᱮ ᱢᱮᱭᱟᱣ ᱢᱮᱭᱟᱜ ᱠᱟᱱᱟ ᱯᱩᱥᱤ, ᱩᱱᱤ ᱫᱟᱠᱟ ᱞᱟᱹᱜᱤᱫ ᱮ ᱠᱷᱚᱡᱚᱜ ᱠᱟᱱᱟ᱾ ᱟᱫᱚᱧ ᱢᱮᱱᱟ ᱦᱟᱯᱮ ᱫᱟᱠᱟᱧ ᱮᱢᱟᱭ ᱨᱮᱜᱮ᱾ ᱮᱢᱟᱜ ᱫᱤᱭᱟᱹᱧ, ᱡᱚᱢᱮ ᱪᱷᱩᱴᱟᱹᱣᱮᱱᱟ, ᱦᱟᱹᱠᱩ ᱵᱟᱠᱷᱟᱱ ᱵᱟᱝᱟᱜ ᱠᱟᱱᱟᱭ᱾ ᱟᱨ ᱵᱤᱴᱤ ᱱᱚᱜᱼᱚ ᱱᱚᱛᱮ ᱨᱮ ᱢᱮᱱᱟᱭ ᱟᱠᱟᱫᱮᱭᱟ, ᱫᱟᱜ ᱮ ᱛᱷᱟᱹᱭᱟᱹᱭᱮᱫ ᱛᱟᱹᱞᱤᱧᱟ᱾ ᱟᱨ ᱛᱚ ᱡᱚᱢ ᱞᱮᱜᱮ ᱵᱚᱱ, ᱫᱮᱞᱟ ᱵᱚᱱ᱾ ᱛᱚ ᱵᱤᱴᱤ ᱰᱟᱴᱟ ᱱᱟᱦᱟᱜ ᱮ ᱧᱮᱞᱤᱧ ᱠᱟᱱᱟ, ᱢᱮᱱᱮᱫ ᱢᱟᱥᱮ ᱟᱭ ᱢᱮ, ᱡᱟᱹᱱᱩᱢ ᱟᱠᱟᱱᱟ ᱯᱟᱞᱮᱱ, ᱡᱟᱹᱱᱩᱢ ᱨᱮᱰᱮᱫ ᱟᱠᱟᱱᱟ ᱯᱟᱞᱮᱱ᱾ ᱛᱟᱨᱯᱚᱨᱮ ᱟᱸ ᱦᱚᱪᱚ ᱠᱤᱫᱤᱧᱟᱭ᱾ ᱛᱟᱭᱚᱢ ᱫᱚ ᱟᱫᱚ ᱚᱪᱚᱜ ᱠᱮᱫ, ᱪᱮᱫ ᱪᱚ ᱱᱟᱦᱟᱜ ᱚᱪᱚᱜ ᱠᱮᱫᱼᱟᱭ, ᱦᱮᱸ, ᱦᱩᱭᱮᱱᱟ ᱢᱮᱱᱮᱫᱼᱟᱭ᱾ ᱛᱚ ᱢᱮᱱᱮᱫᱼᱟᱭ, "ᱪᱚᱞᱚ, ᱫᱟᱠᱟ ᱵᱚ ᱡᱚᱢ ᱞᱮᱜᱮ ᱱᱤᱛᱚᱜ ᱫᱚ᱾" ᱛᱚ ᱟᱯᱮ ᱫᱚ ᱪᱮᱫ ᱠᱚᱯᱮ ᱩᱛᱩᱭᱮᱫ ᱛᱟᱵᱚᱱᱟ, ᱞᱟᱹᱭ ᱯᱮ᱾